ᱥᱴᱮᱡ ᱨᱮ ᱫᱮᱠᱷᱟᱣ ᱪᱟᱞᱟᱜ ᱢᱮ᱾ ᱟᱨ ᱰᱷᱳᱞᱠᱟᱴᱟ ᱨᱮᱱ ᱠᱮᱯᱴᱮᱱ ᱢᱟᱥᱚᱭ, ᱟᱢ ᱦᱚᱸ ᱥᱮᱴᱮᱨ ᱨᱮᱱᱟᱜ ᱠᱟᱱ ᱱᱚᱰᱮ ᱟᱞᱮᱭᱟᱜ ᱥᱴᱮᱡ ᱨᱮ ᱫᱮᱠᱷᱟᱣ ᱪᱟᱞᱟᱜ ᱢᱮ ᱟᱨ ᱯᱞᱮᱭᱟᱨ ᱥᱩᱪᱤ ᱤᱫᱤ ᱛᱟᱢ᱾ ᱛᱚ ᱟᱨ ᱢᱤᱫ ᱜᱷᱟᱹᱲᱤ ᱯᱚᱨ ᱠᱷᱟᱱ ᱜᱮ ᱛᱮᱦᱮᱧᱟᱜ ᱯᱟᱹᱦᱤᱞ ᱮᱱᱮᱡ, ᱚᱱᱟ 2020 ᱥᱮᱨᱢᱟ ᱨᱮᱭᱟᱜ ᱯᱨᱚᱛᱷᱚᱢ ᱫᱤᱱ ᱨᱮᱭᱟᱜ ᱯᱨᱚᱛᱷᱚᱢ ᱜᱨᱟᱣᱩᱱᱰ ᱨᱮᱭᱟᱜ ᱯᱨᱚᱛᱷᱚᱢ ᱮᱱᱮᱡ ᱞᱚᱠᱮᱥ ᱴᱤᱢ ᱥᱟᱞᱰᱟᱸᱜᱟ ᱳᱭᱮᱥᱴ ᱵᱮᱝᱜᱚᱞ ᱵᱷᱟᱨᱥᱮᱥ ᱡᱟᱢᱟᱭ ᱴᱤᱢ ᱠᱟᱹᱴᱯᱟᱹᱲᱤ ᱡᱷᱟᱲᱠᱷᱚᱸᱰ ᱛᱟᱞᱟᱨᱮ᱾ ᱱᱚᱣᱟ ᱡᱟᱦᱟᱸ ᱮᱛᱚᱦᱚᱵ ᱠᱷᱮᱞᱳᱰ ᱱᱤᱛᱚᱜ ᱮᱦᱚᱵᱚᱜᱼᱟ᱾ ᱱᱚᱣᱟ ᱨᱮᱠᱤᱱ ᱥᱮᱞᱮᱫ ᱠᱟᱱᱟ ᱞᱳᱠᱮᱥ ᱴᱤᱢ ᱥᱟᱞᱰᱟᱸᱜᱟ ᱳᱭᱮᱥᱴ ᱵᱮᱝᱜᱚᱞ ᱵᱷᱟᱨᱥᱮᱥ ᱡᱟᱢᱟᱭ ᱴᱤᱢ ᱠᱟᱹᱴᱯᱟᱹᱲᱤ ᱡᱷᱟᱲᱠᱷᱚᱸᱰ ᱛᱟᱞᱟᱨᱮ᱾ ধন্যবাদ এবং ᱠᱟᱹᱞᱤ ᱯᱩᱡᱟᱨ ᱥᱩᱵᱮᱪᱪᱷᱟ ᱡᱟᱱᱤᱭᱮ ᱮᱵᱚᱝ ᱡᱚᱛᱚ ᱦᱚᱲ ᱜᱮ ᱚᱱᱟ ᱠᱟᱹᱞᱤ ᱯᱩᱡᱟᱹ ᱮᱵᱚᱝ ᱢᱤᱫ ᱥᱮᱫ ᱥᱚᱨᱦᱟᱭ ᱢᱟᱱᱟᱜ ᱠᱟᱱᱟ ᱚᱱᱛᱮ ᱱᱟᱠᱷᱟ, ᱛᱚ ᱱᱚᱛᱮ ᱦᱚᱸ ᱱᱚᱣᱟ ᱠᱟᱹᱞᱤ ᱯᱩᱡᱟᱹ ᱩᱯᱨᱩᱢ ᱛᱮ ᱛᱮᱦᱮᱧ ᱡᱟᱦᱟᱸ ᱠᱷᱮᱞ ᱵᱚᱱ ᱧᱮᱞ ᱧᱟᱢ ᱮᱫᱟ, ᱱᱤᱭᱟᱹ ᱮᱛᱚᱦᱚᱵ ᱠᱷᱮᱞ ᱠᱟᱱᱟ᱾ ᱱᱚᱣᱟ ᱠᱷᱮᱞ ᱯᱨᱚᱛᱛᱮᱠ ᱵᱚᱪᱷᱚᱨ ᱜᱮ ᱦᱩᱭ ᱦᱤᱡᱩᱜ ᱠᱟᱱᱟ ᱮᱵᱚᱝ ᱱᱮᱥ ᱟᱨᱚ ᱛᱷᱚᱲᱟ ᱜᱟᱱ ᱮᱠᱴᱩ ᱥᱟᱡᱟᱣ ᱥᱟᱯᱲᱟᱣ ᱛᱮ ᱠᱚ ᱠᱚᱨᱟᱣ ᱠᱟᱫᱟ ᱠᱚᱲᱟ ᱠᱚ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱮᱵᱚᱝ ᱢᱚᱸᱡᱽ ᱛᱮ ᱠᱷᱮᱞ ᱛᱟᱵᱚᱱ ᱯᱮ ᱮᱵᱚᱝ ᱯᱷᱟᱭᱱᱮᱞ ᱨᱮ ᱟᱥᱚᱜ ᱟᱹᱧ ᱟᱯᱮ ᱴᱤᱢ ᱢᱚᱫᱽᱫᱷᱮ ᱨᱮᱜᱮ ᱧᱟᱯᱟᱢ ᱦᱩᱭᱩᱜᱼᱟ ᱢᱤᱫ ᱫᱚᱢ ᱯᱷᱟᱭᱱᱮᱞ ᱨᱮ᱾ ᱛᱚ ᱱᱤᱭᱟᱹ ᱢᱮᱱ ᱠᱟᱛᱮ ᱜᱮ ᱛᱮᱦᱮᱧ ᱱᱚᱰᱮ ᱜᱤᱧ ᱢᱩᱪᱟᱹᱫ ᱠᱮᱫᱟ᱾ ᱚᱠᱟ ᱥᱮᱫ ᱪᱟᱞᱟᱣᱱᱟ? ᱱᱚᱰᱮ ᱫᱚ ᱚᱥᱳᱠ ᱫᱚᱥᱚᱱ ᱢᱟᱱᱚᱵ ᱢᱚᱱᱰᱚᱞ ᱮᱵᱚᱝ ᱢᱤᱥᱛᱨᱤ ᱢᱚᱦᱳᱫᱚᱭ, ᱳᱢ ᱯᱨᱚᱠᱟᱥ ᱥᱤᱝ ᱢᱚᱦᱳᱫᱚᱭ᱾ ᱠᱞᱟᱵᱟᱜ ᱠᱩᱨᱩᱢᱩᱴᱩ ᱛᱮ ᱡᱟᱣ ᱥᱮᱨᱢᱟ ᱜᱮ ᱱᱮᱥ ᱦᱚᱸ ᱡᱟᱦᱟᱸ ᱯᱷᱩᱴᱵᱚᱞ ᱠᱷᱮᱞ ᱦᱮᱯᱨᱟᱣ ᱵᱚᱱ ᱧᱮᱞ ᱧᱟᱢ ᱠᱮᱫᱟ, ᱟᱨ ᱚᱱᱟ ᱯᱷᱩᱴᱵᱚᱞ ᱠᱷᱮᱞ ᱦᱮᱯᱨᱟᱣ ᱢᱚᱧᱪ ᱨᱮ ᱥᱮᱴᱮᱨ ᱟᱠᱟᱱᱟᱭ ᱥᱩᱠᱩᱢᱟᱨ ᱫᱟ, ᱱᱚᱛᱮ ᱠᱟᱞᱤ ᱫᱟ, ᱱᱚᱛᱮ ᱥᱤᱵᱫᱟᱥ ᱫᱟ, ᱱᱚᱛᱮ ᱛᱷᱟᱱᱟ ᱠᱷᱚᱱ ᱠᱚ ᱦᱮᱡ ᱟᱠᱟᱱᱟ ᱱᱩᱠᱩ ᱠᱚᱦᱚᱸ, ᱮᱵᱚᱝ ᱛᱟᱨᱚᱠ, ᱥᱮᱢᱚᱞ, ᱱᱚᱰᱮ ᱥᱟᱱᱟᱢ ᱠᱚᱜᱮ, ᱵᱤᱥᱩ ᱠᱟᱠᱩ, ᱮᱵᱚᱝ ᱱᱚᱰᱮ ᱵᱤᱨᱥᱟ ᱢᱩᱱᱰᱟ ᱠᱞᱟᱵᱽ ᱨᱮᱱ ᱥᱟᱱᱟᱢ ᱠᱚᱲᱟ ᱠᱚ ᱤᱧ ᱯᱟᱦᱴᱟ ᱠᱷᱚᱱ ᱥᱮ ᱵᱤᱨᱵᱷᱩᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚ ᱡᱟᱭᱦᱳᱠ, ᱛᱮᱦᱮᱧ ᱡᱮ ᱯᱷᱩᱴᱵᱚᱞ ᱠᱷᱮᱞ ᱵᱚᱱ ᱧᱮᱞ ᱠᱮᱫᱟ ᱯᱮ ᱫᱤᱱ ᱫᱷᱚᱨᱮ, ᱡᱟᱦᱟᱸ ᱫᱚ ᱫᱚᱨᱥᱚᱠ ᱟᱹᱰᱤ ᱟᱸᱴ ᱠᱚ ᱩᱯᱚᱵᱷᱳᱜᱽ ᱠᱮᱫᱟ ᱱᱚᱝᱠᱟᱱᱟᱜ ᱢᱤᱫᱴᱮᱱ ᱴᱟᱺᱰᱤ ᱨᱮ, ᱡᱟᱦᱟᱸ ᱫᱚ ᱵᱤᱨᱵᱷᱩᱢ ᱟᱹᱫᱤᱵᱟᱹᱥᱤ ᱜᱟᱶᱛᱟᱣᱟᱜ ᱜᱮ ᱞᱟᱹᱲᱦᱟᱹᱭ ᱠᱟᱛᱮᱫ ᱜᱮ ᱱᱚᱣᱟ ᱦᱚᱨᱤᱱᱥᱤᱝᱦᱟᱹ ᱟᱛᱳ ᱨᱮ ᱱᱚᱝᱠᱟᱱᱟᱜ ᱢᱤᱫᱴᱮᱱ ᱴᱟᱺᱰᱤ ᱛᱮᱭᱟᱨ ᱠᱟᱛᱮᱫ ᱮᱱᱮᱡ ᱨᱮᱱᱟᱜ ᱨᱤᱠᱟᱹ ᱞᱮᱫᱟ᱾ ᱥᱟᱶ ᱥᱟᱶᱛᱮ ᱛᱮᱦᱮᱧ ᱵᱟᱨᱦᱮ ᱠᱷᱚᱱ ᱡᱮ ᱯᱷᱩᱴᱵᱚᱞ ᱠᱷᱮᱞᱳᱰᱤᱭᱟᱹ ᱠᱚ ᱦᱮᱡ ᱠᱟᱛᱮ ᱱᱚᱣᱟ ᱴᱟᱺᱰᱤ ᱠᱚ ᱥᱟᱹᱠᱷᱤ ᱥᱚᱵᱷᱟᱭᱮᱫᱟ᱾ ᱚᱱᱟ ᱥᱟᱶ ᱥᱟᱶ ᱛᱮᱦᱚᱸ ᱱᱚᱣᱟ ᱴᱟᱺᱰᱤ ᱨᱮ ᱱᱚᱣᱟ ᱮᱞᱟᱠᱟ ᱨᱮᱱ ᱠᱷᱮᱞᱳᱰᱤᱭᱟᱹ ᱠᱚᱲᱟ ᱠᱚ ᱟᱨᱚ ᱢᱚᱡᱽ ᱛᱮ ᱱᱟᱯᱟᱭ ᱛᱮ ᱜᱟᱛᱮ ᱞᱟᱹᱜᱤᱫ ᱥᱮ ᱱᱟᱯᱟᱭ ᱛᱮ ᱜᱟᱛᱮ ᱞᱟᱹᱜᱤᱫ, ᱟᱹᱰᱤ ᱢᱚᱡᱽ ᱜᱟᱛᱮ ᱞᱟᱹᱜᱤᱫ ᱱᱚᱣᱟ ᱴᱟᱺᱰᱤ ᱨᱮᱠᱚ ᱠᱩᱨᱩᱢᱩᱴᱩᱭᱮᱫ ᱠᱟᱱᱟ᱾ ᱫᱟᱨᱟᱭ ᱠᱟᱱ 22 ᱛᱟᱹᱨᱤᱠᱷ, 23 ᱛᱟᱹᱨᱤᱠᱷ ᱱᱚᱣᱟ ᱴᱟᱺᱰᱤ ᱨᱮ ᱡᱚᱝᱜᱚᱞ ᱢᱚᱦᱚᱞ ᱠᱟᱯ ᱦᱚᱸ ᱥᱚᱨᱠᱟᱨ ᱯᱟᱦᱴᱟ ᱠᱷᱚᱱ ᱱᱚᱰᱮ ᱦᱩᱭᱩᱜᱼᱟ᱾ ᱱᱚᱣᱟ ᱠᱞᱟᱵᱽ ᱨᱮᱱ ᱠᱚᱲᱟ ᱠᱚᱣᱟᱜ ᱠᱩᱨᱩᱢᱩᱴᱩ ᱛᱮᱜᱮ ᱥᱟᱶᱛᱮ ᱥᱚᱨᱠᱟᱨᱟᱜ ᱜᱚᱲᱚ ᱛᱮ ᱡᱮ ᱱᱚᱰᱮ ᱴᱟᱺᱰᱤ ᱠᱷᱚᱱ, ᱱᱚᱣᱟ ᱴᱟᱺᱰᱤ ᱠᱷᱚᱱ ᱢᱤᱫ ᱫᱤᱱ ᱦᱤᱞᱳᱜ ᱠᱷᱮᱞᱳᱰᱤᱭᱟᱹ ᱠᱚ ᱩᱰᱩᱝᱚᱜᱼᱟ ᱥᱮ ᱠᱷᱮᱞᱳᱰᱤᱭᱟᱹ ᱠᱚ ᱛᱮᱭᱟᱨᱚᱜᱼᱟ, ᱱᱚᱣᱟ ᱟᱸᱥ ᱠᱟᱛᱮ ᱜᱮ ᱱᱚᱣᱟ ᱠᱚ ᱴᱟᱺᱰᱤ ᱨᱮᱱᱟᱜ ᱠᱟᱹᱢᱤ ᱥᱟᱶᱛᱮ ᱱᱚᱣᱟ ᱠᱷᱮᱞ ᱥᱟᱯᱲᱟᱣ, ᱱᱚᱣᱟ ᱟᱸᱥ ᱛᱮᱜᱮ ᱱᱚᱣᱟ ᱫᱚ ᱠᱚᱨᱟᱣ ᱦᱩᱭᱩᱜ ᱠᱟᱱᱟ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱯᱮ ᱥᱟᱱᱟᱢ ᱡᱟᱦᱟᱸ ᱫᱚᱨᱥᱚᱠ ᱠᱚᱯᱮ ᱥᱮᱴᱮᱨ ᱞᱮᱱᱟ, ᱩᱱᱠᱩᱣᱟᱜ ᱜᱚᱲᱚ ᱮᱵᱚᱝ ᱠᱞᱟᱵᱽ ᱨᱮᱭᱟᱜ ᱜᱚᱲᱚ ᱮᱵᱚᱝ ᱜᱟᱶᱛᱟ ᱨᱮᱭᱟᱜ ᱜᱚᱲᱚ ᱮᱵᱚᱝ ᱥᱟᱱᱟᱢ ᱠᱚ ᱱᱚᱰᱮ ᱡᱟᱦᱟᱸᱭ ᱢᱮᱱᱟᱜ ᱠᱚᱣᱟ, ᱩᱱᱠᱩ ᱠᱚᱣᱟᱜ ᱜᱚᱲᱚ ᱛᱮ ᱮᱵᱚᱝ ᱞᱮᱯᱷᱟᱨᱤ ᱢᱚᱦᱟᱥᱚᱭ ᱡᱮ ᱯᱮ ᱫᱤᱱ ᱫᱷᱚᱨᱮ ᱡᱟᱦᱟᱸ ᱚᱠᱞᱟᱱᱛᱚ ᱯᱚᱨᱤᱥᱨᱚᱢ ᱠᱟᱛᱮ ᱛᱤᱦᱤᱧ ᱱᱚᱣᱟ ᱴᱟᱺᱰᱤ ᱠᱚ ᱥᱟᱹᱠᱷᱤ ᱥᱚᱵᱷᱟᱭᱮᱫ ᱠᱟᱱᱟ, ᱱᱩᱠᱩ ᱠᱚᱦᱚᱸ ᱟᱹᱰᱤ ᱟᱹᱰᱤ ᱥᱟᱨᱦᱟᱣ ᱢᱮᱱ ᱠᱟᱛᱮ, ᱱᱤᱭᱟᱹ ᱢᱮᱱ ᱠᱟᱛᱮ ᱜᱮ ᱤᱧᱟᱹᱜ ᱵᱚᱠᱛᱚᱵᱵᱚ ᱱᱚᱰᱮ ᱜᱤᱧ ᱢᱩᱪᱟᱹᱫᱮᱫ ᱠᱟᱱᱟ᱾ ᱥᱟᱱᱟᱢ ᱠᱚᱜᱮ ᱡᱚᱦᱟᱨ᱾ অন্তর থেকে অশেষ ধন্যবাদ। এবং রবীন্দ্র আমাকে বলছিল যে গত 11 সাল থেকে এই খেলা এখানে অনুষ্ঠিত হচ্ছে। এটা শুনে আমি খুব গর্বিত। বর্তমান যুগে, বর্তমান পরিস্থিতিতে আমরা দেখছি ইয়ং জেনারেশন মোবাইল ফোন নিয়ে অতিরিক্ত ব্যস্ততা, তার মধ্যেও এই গ্রামে এত সুন্দর একটা ফুটবল টুর্নামেন্ট আজকে অনুষ্ঠিত হয়েছে এবং শারীরিক গঠনের যে আসল উদ্দেশ্য, যে খেলাধুলা, সেটা যে এই গ্রামের মধ্যে প্রস্ফুটিত হয়েছে, এটা শুনে দেখে আমি খুব আনন্দিত এবং উৎসাহিত। আমার খুব ভালো লাগলো। আমি আবারও সবাইকে অশেষ ধন্যবাদ জানিয়ে আমার ক্ষুদ্র বক্তব্য শেষ করছি। ধন্যবাদ। Hello, sir. For all committee, my team and against team. This tournament. This tournament, for my opinion, is very good. I'm so happy to participate for this tournament. I say thank you for all my team because everybody give the best to win that tournament. Thank you for my official and my best official. So thank you for everybody and supporter all Bengali. কেমন আছো? ভালো, ভালো। আমরা হাততালির সহযোগে ওকে সম্বর্ধনা জানাবো। I thank the community. The tournament is very well organized. that night. We enjoy and we say thanks to God. I thank my teammates. I thank my officials. I think next year or next time we will Munda ক্লাবের প্রত্যেক সদস্যকে আমি আমার অন্তরের অন্তঃস্থল থেকে অভিনন্দন জানাচ্ছি। তারা তাদের অক্লান্ত পরিশ্রমে এত বড় একটা টুর্নামেন্ট এত সুন্দরভাবে সাফল্যমণ্ডিত হয়েছে এবং তাদের অক্লান্ত পরিশ্রমে এই এলাকার অগণিত দর্শক মণ্ডলী তারা এই খেলা উপভোগ করেছে। তাদের এই খেলা অনুষ্ঠান পরিচালনার জন্য আমি তাদেরকে আন্তরিকভাবে কৃতজ্ঞতা জানাচ্ছি, অভিনন্দন জানাচ্ছি। মঞ্চে উপস্থিত আছেন পশ্চিমবঙ্গ আদিবাসী গাঁওতার সম্পাদক শ্রদ্ধেয় রবীন সরেন মহাশয়, উপস্থিত আছেন বিশিষ্ট সমাজসেবী সুকুমার সাহা মহাশয়, উপস্থিত আছেন এই এলাকার উপপ্রধান বিশিষ্ট সমাজসেবী শিবদাস দাস মহাশয়, উপস্থিত আছেন মহম্মদবাজার পঞ্চায়েত সমিতির সহ সভাপতি আমাদের শ্রদ্ধেয় ভবতোষ ব্যানার্জি মহাশয়, এছাড়া উপস্থিত আছেন বিশ্বনাথ দত্ত মহাশয়, তারক টুডু মহাশয়, শ্যামল মুর্মু মহাশয় এবং এই ক্লাবের সমস্ত সদস্য এবং যারা এই খেলায় অংশগ্রহণ করেছে প্রত্যেক টিমের প্রত্যেক সদস্যকে আমি শুভ বিজয়ার এবং দীপাবলির আন্তরিক অভিনন্দন, প্রীতি, শুভেচ্ছা, প্রণাম জানাচ্ছি। আজকের এই অনুষ্ঠান অত্যন্ত আনন্দদায়ক হয়েছে। আমরা আমাদের থানার অফিসারের মুখ থেকে আমরা শুনলাম যে এত সুস্থভাবে, এত সুন্দরভাবে যে খেলা পরিচালনা করা যায়, তা হরিণসিংহা বিরসা মুন্ডা ক্লাব করে দেখিয়েছে। আমি আন্তরিক অভিনন্দন এবং কৃতজ্ঞতা জানাচ্ছি এবং আগামী দিনে তাদের এই খেলা গোটা মহম্মদবাজার ব্লক নয়, গোটা পশ্চিমবাংলা নয়, গোটা ভারতবর্ষে ছড়িয়ে পড়ুক, এই আশা এবং আকাঙ্ক্ষা করছি। ধন্যবাদ, নমস্কার। Dada, Murmu dada, GO office Makapari. 30,000 ᱴᱟᱠᱟ, ᱚᱱᱟ ᱥᱚᱸᱜᱮ ᱛᱮ ᱡᱚᱛᱚ ᱦᱚᱲ ᱥᱟᱭᱤᱰ ᱨᱮ ᱵᱚᱱ ᱥᱟᱨᱦᱟᱣ ᱠᱚᱣᱟ᱾ ᱡᱩᱫᱤ ᱛᱷᱟᱭᱚ ᱠᱟᱛᱮ ᱟᱨ ᱢᱤᱫ ᱫᱚᱢ ᱡᱚᱛᱚ ᱵᱚᱱ ᱥᱟᱨᱦᱟᱣ ᱠᱚᱣᱟ᱾ ᱢᱩᱨᱢᱩ ᱫᱟᱫᱟ GO office, hip hip! Hip hip! Hip hip! Hip hip! Murmu ᱫᱟᱫᱟ ᱡᱤᱳ ᱚᱯᱷᱤᱥ ᱨᱮᱱ ᱴᱤᱢ ᱢᱮᱱᱮᱡᱟᱨ ᱥᱮ ᱠᱮᱯᱴᱮᱱ ᱟᱢ᱾ ᱰᱷᱳᱞᱠᱟᱴᱟ ᱯᱷᱩᱴᱵᱚᱞ ᱴᱤᱢ, ᱦᱤᱯ ᱦᱤᱯ! ᱦᱩᱨᱨᱮ! ᱦᱤᱯ ᱦᱤᱯ! ᱦᱩᱨᱨᱮ! ᱦᱤᱯ ᱦᱤᱯ! ᱦᱩᱨᱨᱮ! ᱦᱤᱯ ᱦᱤᱯ! ᱦᱩᱨᱨᱮ! সালডাঙ্গা অনুরোধ করছি, তার এই চূড়ান্ত পর্বে খেলার অভিজ্ঞতা। ᱚᱱᱟ ᱥᱟᱶᱛᱮ ᱢᱮᱱᱟᱭᱟ ᱚᱱᱚᱨ ᱠᱟᱱᱩ᱾ ভালো করে শুরু হয়ে যাক ফাইনাল। ᱱᱩᱭ ট্রফি যেহেতু। ᱯᱨᱟᱭᱤᱡᱽ ᱫᱚ ᱮᱢ ᱪᱟᱞᱟᱭ ᱠᱟᱱᱟ ᱥᱚᱨᱮᱱ ᱢᱚᱦᱟᱥᱚᱭ᱾ এটা আমাদের দীর্ঘ 11 বছরের খেলা, 2010 থেকে আমরা কন্টিনিউ করে যাচ্ছি। প্রতি বছর এই নভেম্বর মাসে 17, 18, 19 আমরা আয়োজন করে থাকি। এই বছর এই যে করোনা আবহাওয়ার মধ্যে এই যে ফুটবল প্রতিযোগিতা করেছেন, এটা কি বলবেন এটা? আমরা প্রথম দিকে ভাবছিলাম করব কি করব না, কিন্তু আমরা পরিস্থিতির অনুযায়ী আর কোভিড-19 আমাদের একটু দেখলাম, সামাজিক দূরত্ব মেনেই করলাম। আর প্রতিটা প্লেয়ারকে আমরা নামার আগে স্যানিটাইজ করলাম, এভাবে আমরা খেলাটি অনুষ্ঠিত করলাম। আজকের খেলাটা কেমন হলো? আমাদের পক্ষে খুব ভালো লেগেছে। দূর দূরান্ত থেকে এখানে ঝাড়খণ্ড থেকে, আমাদের বেঙ্গল থেকে প্রচুর দর্শক সমাগম হয়েছিল এবং খেলাটি খুব সুস্থভাবেই সমাপ্ত হয়েছে। আপনার নাম? আমার নাম তারক টুডু, বিরসা মুন্ডা ক্লাবের সদস্য।